ᱡᱚᱦᱟᱨ, ᱚᱠᱚᱭ ᱠᱟᱱᱟ ᱵᱤᱱ ᱛᱟᱵᱚᱱ? ᱦᱮᱞᱳ᱾ ᱟᱹᱰᱤᱜᱟᱱ ᱨᱚᱲ ᱟᱸᱡᱚᱢᱚᱜ ᱠᱟᱱ ᱫᱚ ᱜᱚᱢᱠᱮ, ᱚᱠᱚᱭ ᱠᱟᱱᱟ ᱵᱤᱱ ᱛᱟᱵᱚᱱ? ᱦᱚᱸ, ᱟᱹᱞᱤᱧ ᱫᱚ ᱥᱚᱧᱡᱚᱭ ᱦᱮᱢᱵᱨᱚᱢ ᱞᱤᱧ ᱞᱟᱹᱭᱮᱫᱼᱟ᱾ ᱟᱹᱵᱤᱱ ᱠᱟᱥᱲᱟ ᱵᱤᱱ ᱞᱟᱹᱭᱮᱫᱼᱟ? ᱟᱪᱪᱷᱟ, ᱦᱚᱸ, ᱞᱟᱹᱭ ᱵᱤᱱ ᱢᱟ᱾ ᱦᱮᱸ᱾ ᱦᱳᱭ, ᱞᱟᱹᱭ ᱵᱤᱱ ᱢᱟ᱾ ᱦᱳᱭ, ᱟᱫᱚ ᱚᱱᱮ ᱯᱷᱤᱰᱵᱮᱠ ᱞᱤᱧ ᱠᱚᱭᱮᱫ ᱵᱤᱱᱟ, ᱚᱱᱟ ᱟᱹᱵᱤᱱᱟᱜ ᱩᱠᱩᱨ ᱵᱤᱱ ᱮᱢ ᱫᱟᱲᱮᱭᱟᱜ ᱠᱟᱱᱟ ᱚᱱᱟ ᱯᱷᱮᱥᱵᱩᱠ ᱨᱮ? ᱯᱷᱮᱥᱵᱩᱠ ᱨᱮᱫᱚ ᱟᱹᱞᱤᱧ ᱫᱚ ᱥᱟᱨᱟᱫᱤᱱ ᱠᱚᱢᱮᱱᱴ ᱞᱟᱹᱜᱤᱫ ᱫᱚ ᱴᱟᱭᱤᱢ ᱵᱟᱹᱱᱩᱜ ᱟᱱ ᱛᱟᱹᱞᱤᱧᱟ᱾ ᱯᱷᱳᱱ ᱱᱚᱢᱵᱚᱨ ᱪᱮᱫ ᱞᱟᱹᱜᱤᱫ ᱵᱟᱨᱚᱢᱵᱟᱨ ᱞᱤᱧ ᱮᱢᱟ? ᱛᱤᱱᱟᱹᱜ ᱫᱤᱱ ᱠᱷᱚᱱᱟᱜ ᱱᱚᱢᱵᱚᱨ ᱞᱤᱧ ᱮᱢᱟ ᱵᱮᱱ ᱠᱟᱱᱟ? ᱪᱮᱫ ᱞᱮᱠᱟ? ᱟᱹᱞᱤᱧ ᱫᱚ ᱯᱷᱟᱞᱛᱩ ᱦᱚᱲ ᱫᱚᱞᱤᱧ ᱵᱟᱝ ᱠᱟᱱᱟ᱾ ᱥᱟᱨᱟᱫᱤᱱ ᱚᱸᱰᱮ ᱯᱷᱮᱥᱵᱩᱠ ᱨᱮ ᱵᱚᱞᱚ ᱠᱟᱛᱮ ᱠᱚᱢᱮᱱᱴ ᱞᱟᱹᱜᱤᱫ ᱫᱚ ᱴᱟᱭᱤᱢ ᱵᱟᱹᱱᱩᱜ ᱟᱱ ᱛᱟᱹᱞᱤᱧᱟ, ᱞᱤᱧ ᱞᱟᱹᱭ ᱟᱹᱵᱤᱱ ᱠᱟᱱᱟ᱾ ᱵᱟᱨ ᱵᱟᱨ ᱱᱚᱢᱵᱚᱨ ᱞᱤᱧ ᱮᱢ ᱠᱟᱜ ᱠᱟᱱᱟ, ᱵᱟᱨ ᱵᱟᱨ ᱱᱚᱢᱵᱚᱨ ᱡᱟᱦᱟᱸᱭ ᱡᱟᱦᱟᱱᱟᱜ ᱞᱟᱹᱠᱛᱤ ᱠᱷᱟᱡ ᱫᱚ ᱯᱷᱳᱱ ᱠᱟᱛᱮ ᱨᱚᱲ ᱯᱮ᱾ ᱚ, ᱟᱫᱚ ᱚᱱᱟ ᱢᱟ ᱤᱱᱟᱹ ᱠᱟᱛᱷᱟ ᱠᱟᱱ ᱜᱮ ᱫᱚ, ᱟᱫᱚ ᱚᱱᱟ ᱛᱮ ᱥᱟᱸᱜᱮ ᱦᱚᱲ ᱨᱮ ᱞᱟᱹᱭ ᱫᱚ ᱞᱟᱡᱟᱣ ᱜᱮᱵᱤᱱ ᱵᱩᱡᱷᱟᱹᱣᱮᱫᱼᱟ᱾ ᱚᱱᱟ ᱯᱷᱟᱞᱛᱩ ᱠᱟᱛᱷᱟ ᱫᱚ ᱟᱹᱞᱤᱧ ᱥᱟᱞᱟᱜ ᱫᱚ ᱟᱞᱚᱵᱤᱱ ᱨᱚᱲᱟ᱾ ᱪᱮᱫ ᱨᱚᱲ ᱥᱟᱱᱟᱭᱮᱫ ᱵᱮᱱᱟ, ᱚᱱᱟ ᱨᱚᱲ ᱵᱤᱱ᱾ ᱟᱨ ᱯᱷᱤᱰᱵᱮᱠ, ᱟᱹᱵᱤᱱᱟᱜ ᱯᱷᱤᱰᱵᱮᱠ ᱟᱹᱞᱤᱧ ᱱᱚᱰᱮ ᱞᱤᱧ ᱠᱚᱭ ᱠᱟᱱᱟ, ᱟᱫᱚ ᱞᱤᱧ ᱱᱟᱢᱟ ᱠᱮᱫᱟ᱾ ᱟᱫᱚ ᱚᱱᱟ ᱜᱮᱞᱤᱧ ᱠᱚᱞ ᱵᱤᱱ ᱢᱮᱱ ᱠᱮᱫᱟ᱾ ᱟᱫᱚ ᱚᱱᱟᱞᱤᱧ ᱞᱟᱹᱭᱟᱵᱤᱱ ᱠᱟᱱᱟ, ᱱᱚᱰᱮ ᱟᱸᱡᱚᱢ ᱵᱤᱱ᱾ ᱟᱹᱵᱤᱱ ᱡᱟᱦᱟᱸ ᱵᱤᱱ ᱞᱟᱹᱭᱮᱜᱼᱟ, ᱚᱸᱰᱮ ᱟᱹᱞᱤᱧ ᱡᱟᱦᱟᱸ ᱛᱤᱱᱟᱹᱜ ᱞᱤᱧ ᱯᱳᱥᱴ ᱮᱜᱼᱟ, ᱚᱱᱟ ᱡᱩᱫᱤ ᱵᱟᱹᱵᱤᱱ ᱠᱩᱥᱤᱭᱟᱜ ᱠᱟᱱ ᱠᱷᱟᱱ ᱫᱚ ᱥᱤᱫᱷᱟᱹ ᱚᱸᱰᱮ ᱟᱹᱵᱤᱱ ᱠᱚᱢᱮᱱᱴ, ᱟᱸᱡᱚᱢ ᱞᱮᱵᱤᱱ, ᱟᱸᱡᱚᱢ ᱞᱮᱵᱤᱱ᱾ ᱦᱮᱸ, ᱟᱸᱡᱚᱢ ᱮᱫ, ᱟᱸᱡᱚᱢ ᱦᱳᱭ, ᱵᱟᱝᱟ, ᱟᱫᱚ ᱚᱠᱚᱭ ᱠᱚ ᱚᱸᱰᱮ ᱫᱚᱢᱮ ᱰᱷᱮᱨ ᱠᱚ ᱨᱚᱲ ᱠᱟᱱᱟ, ᱚᱱᱟ ᱠᱚᱱᱯᱷᱤᱭᱩᱡᱚᱜ ᱠᱟᱱᱟᱞᱤᱧ, ᱟᱹᱵᱤᱱ ᱵᱤᱱ ᱨᱚᱲᱮᱫᱼᱟ ᱥᱮ ᱚᱠᱚᱭ ᱠᱚ ᱨᱚᱲᱮᱫᱼᱟ? ᱡᱮ ᱡᱚᱛᱚ ᱠᱷᱚᱱᱟᱜ ᱢᱤᱫᱴᱟᱝ ᱠᱟᱛᱷᱟ ᱱᱚᱰᱮ ᱵᱩᱡᱷᱟᱹᱣ ᱫᱚᱨᱠᱟᱨ, ᱡᱮ ᱚᱸᱰᱮ ᱡᱩᱫᱤ ᱟᱹᱞᱤᱧᱟᱜ ᱠᱚᱢᱮᱱᱴ ᱵᱟᱹᱵᱤᱱ ᱠᱩᱥᱤᱭᱟᱜ ᱠᱟᱱᱟ, ᱟᱹᱞᱤᱧ ᱥᱟᱞᱟᱜ ᱵᱤᱱ ᱨᱚᱯᱚᱲ ᱠᱟᱱᱟ ᱥᱮ ᱚᱠᱚᱭ ᱥᱟᱞᱟᱜ ᱵᱤᱱ ᱨᱚᱯᱚᱲ ᱠᱟᱱᱟ? ᱟᱨ ᱵᱟᱠᱷᱟᱡ ᱫᱚ ᱟᱞᱚᱵᱤᱱ ᱯᱷᱳᱱᱟ, ᱯᱷᱳᱱ ᱠᱟᱹᱴᱤ ᱵᱤᱱ᱾ ᱦᱳᱭ, ᱛᱚᱵᱮ ᱢᱟ ᱞᱟᱹᱭ ᱵᱤᱱ, ᱞᱟᱹᱭ ᱵᱤᱱ᱾ ᱵᱟᱝᱟ, ᱨᱚᱯᱚᱲ ᱠᱟᱱ ᱠᱷᱟᱡ ᱫᱚ ᱥᱟᱭᱞᱮᱱᱴ ᱞᱟᱹᱜᱤᱫ ᱨᱚᱯᱚᱲ ᱵᱤᱱ, ᱟᱨ ᱱᱚᱝᱠᱟ ᱯᱷᱟᱞᱛᱩ ᱵᱟᱠᱣᱟᱥ ᱞᱟᱹᱜᱤᱫ ᱫᱚ ᱟᱞᱚᱵᱤᱱ ᱨᱚᱯᱚᱲᱟ᱾ ᱱᱤᱛᱚᱜ ᱫᱚ ᱟᱹᱞᱤᱧ ᱴᱷᱮᱱ ᱫᱚ ᱚᱱᱟ ᱯᱷᱟᱞᱛᱩ ᱵᱟᱠᱣᱟᱥ ᱞᱟᱹᱜᱤᱫ ᱫᱚ ᱱᱟᱢᱵᱟᱨ ᱦᱚᱸ ᱵᱟᱹᱱᱩᱜᱼᱟ, ᱚᱠᱛᱚ ᱵᱟᱹᱱᱩᱜᱼᱟ ᱛᱟᱹᱞᱤᱧᱟ ᱵᱟᱠᱣᱟᱥ ᱞᱟᱹᱜᱤᱫ᱾ ᱵᱟᱠᱣᱟᱥ ᱤᱧ ᱢᱮᱱᱮᱫ, ᱟᱢᱟᱜ ᱯᱷᱤᱰᱵᱮᱠ ᱞᱟᱹᱭ ᱢᱮᱥᱮ, ᱤᱧ ᱢᱮᱱᱮᱫ, ᱚᱱᱟ ᱚᱠᱚᱭ ᱯᱷᱟᱞᱛᱩ ᱵᱟᱝᱟ, ᱟᱫᱚ ᱚᱸᱰᱮ ᱫᱚ ᱵᱷᱤᱰᱤᱭᱳ ᱫᱚᱵᱤᱱ ᱧᱮᱞᱮᱫᱼᱟ ᱥᱮ ᱵᱟᱝᱟ? ᱛᱮᱦᱮᱧ ᱢᱟᱱᱮ ᱟᱹᱵᱤᱱ ᱫᱚ ᱦᱟᱺᱰᱤ ᱜᱮ ᱛᱟᱹᱵᱤᱱ ᱢᱟᱨᱟᱝᱟ ᱥᱮ ᱥᱚᱢᱟᱡᱽ ᱢᱟᱨᱟᱝᱟ? ᱦᱮᱸ? ᱟᱹᱵᱤᱱ ᱢᱟ ᱯᱷᱟᱞᱛᱩ ᱯᱷᱟᱞᱛᱩ ᱵᱤᱱ ᱵᱤᱪᱟᱹᱨᱮᱜᱼᱟ᱾ ᱛᱮᱦᱮᱧ ᱫᱷᱟᱹᱨᱤᱡ ᱛᱮ ᱥᱚᱢᱟᱡᱽ ᱞᱟᱹᱜᱤᱫ ᱪᱮᱫ ᱵᱤᱱ ᱠᱟᱹᱢᱤ ᱠᱟᱱᱟ? ᱥᱚᱢᱟᱡᱽ ᱵᱟᱝᱠᱷᱟᱱ ᱚᱱᱟ ᱫᱚ ᱡᱩᱲᱟᱹᱣ ᱢᱮᱱᱟᱜᱼᱟ ᱚᱱᱟ ᱫᱚ᱾ ᱟᱢᱟᱜ ᱛᱤ ᱢᱮᱛᱟᱢ ᱠᱷᱟᱱ ᱠᱚ, ᱛᱤ ᱫᱚᱨᱠᱟᱨ ᱥᱮ ᱟᱢᱟᱜ ᱫᱚ ᱡᱟᱸᱜᱟ ᱫᱚᱨᱠᱟᱨ ᱠᱚ ᱢᱮᱛᱟᱢ ᱠᱷᱟᱱ ᱪᱮᱫ ᱮᱢ ᱢᱮᱱᱟ? ᱵᱟᱝ, ᱟᱫᱚ ᱟᱹᱵᱤᱱ ᱫᱚ ᱠᱟᱹᱱᱩᱱ ᱞᱮᱠᱟᱢ ᱠᱟᱛᱷᱟᱭᱮᱫᱼᱟ ᱟᱢ᱾ ᱵᱟᱝ, ᱟᱫᱚ ᱟᱹᱵᱤᱱ ᱡᱟᱦᱟᱸ ᱞᱮᱠᱟ ᱵᱤᱱ ᱨᱚᱲ ᱠᱟᱱᱟ, ᱛᱤ ᱡᱟᱸᱜᱟ ᱫᱚ, ᱟᱫᱚ ᱪᱮᱫ ᱫᱚᱨᱠᱟᱨ ᱛᱟᱹᱵᱤᱱ, ᱟᱹᱵᱤᱱ ᱚᱱᱟ ᱞᱟᱹᱭ ᱵᱤᱱ, ᱢᱟ ᱞᱟᱹᱭ ᱵᱤᱱ᱾ ᱦᱳᱭ ᱛᱚ, ᱵᱟᱝ ᱜᱮ᱾ ᱟᱹᱵᱤᱱᱟᱜ ᱠᱩᱠᱞᱤ ᱪᱮᱫ? ᱟᱹᱵᱤᱱᱟᱜ ᱠᱩᱠᱞᱤ ᱪᱮᱫ? ᱟᱹᱵᱤᱱᱟᱜ ᱠᱩᱠᱞᱤ ᱪᱮᱫ? ᱚᱱᱟ ᱠᱩᱠᱞᱤ ᱨᱮᱱᱟᱜ ᱥᱟᱛᱟᱢ ᱟᱹᱜᱩᱭ ᱵᱤᱱ ᱫᱮ, ᱟᱨ ᱥᱟᱛᱟᱢ ᱛᱮ ᱨᱚᱯᱚᱲ ᱵᱤᱱ᱾ ᱦᱳᱭ, ᱟᱹᱞᱤᱧ ᱢᱟᱞᱤᱧ ᱢᱮᱱ ᱜᱮ, ᱟᱢᱟᱜ ᱯᱷᱤᱰᱵᱮᱠ ᱞᱟᱹᱭ ᱢᱮ, ᱯᱷᱤᱰᱵᱮᱠ᱾ ᱟᱢᱟᱜ ᱞᱟᱹᱭ ᱢᱮ ᱯᱷᱤᱰᱵᱮᱠ ᱛᱟᱢ᱾ ᱡᱩᱫᱤ ᱚᱱᱟ ᱦᱟᱺᱰᱤᱢ ᱢᱮᱱᱟ, ᱦᱟᱺᱰᱤ ᱧᱩ ᱠᱟᱛᱮ ᱠᱚ ᱵᱮᱠᱟᱨᱚᱜ ᱠᱟᱱᱟ, ᱪᱮ ᱦᱚᱲ ᱠᱚ ᱵᱟᱹᱲᱤᱡᱚᱜ ᱠᱟᱱᱟ ᱚᱱᱟ ᱵᱮᱵᱚᱦᱟᱨ ᱛᱮ᱾ ᱟᱫᱚ ᱵᱟᱝᱟ, ᱟᱹᱵᱤᱱᱟᱜ ᱞᱟᱹᱭ ᱫᱚ ᱡᱮ ᱢᱟᱱᱮ ᱦᱟᱺᱰᱤ ᱛᱮᱫᱚ ᱵᱟᱠᱚ ᱵᱮᱠᱟᱨᱚᱜ ᱠᱟᱱᱟ ᱵᱤᱱ ᱞᱟᱹᱭᱮᱫᱼᱟ ᱛᱚ? ᱯᱩᱨᱩᱵᱷ ᱵᱤᱱ ᱩᱫᱩᱜ ᱫᱟᱲᱮᱭᱟᱜᱼᱟ ᱡᱮ ᱢᱟᱱᱮ ᱦᱟᱺᱰᱤ ᱛᱮ ᱥᱟᱹᱨᱤ ᱜᱮ ᱢᱟᱱᱮ ᱦᱚᱲ ᱵᱟᱠᱚ ᱵᱮᱠᱟᱨᱚᱜ ᱠᱟᱱᱟ? ᱦᱮᱸ, ᱯᱩᱨᱩᱵᱷ ᱨᱮ ᱤᱧ ᱜᱮ ᱢᱤᱱᱟᱹᱧᱟ, ᱠᱷᱩᱫ ᱤᱧ ᱨᱚᱲᱮᱫᱼᱟ᱾ ᱟᱹᱞᱤᱧ ᱢᱟᱞᱤᱧ ᱞᱟᱹᱭᱮᱫᱼᱟ, ᱱᱤᱛᱚᱜ ᱦᱚᱸ ᱡᱩᱫᱤ ᱦᱟᱺᱰᱤ ᱛᱮ ᱦᱚᱲ ᱵᱟᱠᱚ ᱵᱚᱨᱵᱟᱫᱚᱜ ᱠᱟᱱᱟ ᱦᱟᱺᱰᱤ ᱧᱩ ᱠᱟᱛᱮ, ᱡᱮ ᱦᱟᱺᱰᱤ ᱫᱚ ᱟᱹᱰᱤ ᱵᱮᱥ ᱜᱮᱭᱟ, ᱱᱚᱣᱟ ᱨᱮᱱᱟᱜ ᱦᱟᱺᱰᱤ ᱨᱮᱱᱟᱜ ᱡᱩᱫᱤ ᱵᱮᱥ ᱯᱨᱩᱯᱷ ᱵᱤᱱ ᱩᱫᱩᱜ ᱫᱟᱲᱮᱭᱟᱜᱼᱟ, ᱛᱟᱦᱚᱞᱮ ᱠᱷᱟᱱ ᱟᱹᱞᱤᱧ ᱞᱤᱧ ᱞᱟᱹᱭᱟ, ᱟᱹᱞᱤᱧ ᱯᱟᱦᱴᱟ ᱥᱮᱫ ᱠᱷᱚᱱᱟᱜ ᱯᱟᱨᱥᱚᱱᱟᱞ ᱜᱤᱯᱷᱴ ᱞᱤᱧ ᱮᱢᱟᱵᱤᱱᱟ, ᱡᱮ ᱢᱟᱱᱮ ᱟᱹᱵᱤᱱ ᱦᱮᱸ, ᱩᱱᱟᱹᱜ ᱦᱟᱺᱰᱤ ᱵᱟᱹᱱᱩᱜᱼᱟ, ᱡᱟᱦᱟᱸ ᱛᱤᱱᱟᱹᱜ ᱚᱣᱠᱟᱛ ᱢᱮᱱᱟᱜᱼᱟ, ᱚᱣᱠᱟᱛ ᱦᱤᱥᱟᱹᱵ ᱨᱚᱲ ᱵᱟᱝ, ᱟᱫᱚ ᱟᱹᱵᱤᱱ ᱵᱤᱱ ᱞᱟᱹᱭᱮᱫ ᱫᱚ ᱡᱮ ᱢᱤᱫᱴᱟᱝ ᱦᱟᱺᱰᱤ ᱫᱚ ᱟᱹᱰᱤ ᱥᱟᱹᱨᱤ ᱡᱤᱱᱤᱥ ᱠᱟᱱᱟ᱾ ᱚᱣᱠᱟᱛ ᱫᱚ ᱟᱹᱞᱤᱧ ᱡᱟᱦᱟᱸ ᱛᱤᱱᱟᱹᱜ ᱚᱣᱠᱟᱛ ᱢᱮᱱᱟᱜ ᱛᱟᱹᱞᱤᱧᱟ, ᱚᱣᱠᱟᱛ ᱢᱮᱱ ᱠᱟᱛᱮ, ᱚᱣᱠᱟᱛ ᱪᱮᱛᱟᱱ ᱨᱮᱜᱮ ᱞᱤᱧ ᱨᱚᱲ ᱠᱟᱱᱟ, ᱵᱮᱥ ᱴᱷᱤᱠ ᱵᱩᱡᱷᱟᱹᱣ ᱵᱤᱱ᱾ ᱟᱨ ᱯᱷᱟᱞᱛᱩ ᱠᱟᱛᱷᱟ ᱠᱚᱢᱮᱱᱴ ᱞᱟᱹᱜᱤᱫ ᱫᱚ ᱟᱞᱚᱵᱤᱱ ᱤᱭᱟᱹᱭᱟ, ᱪᱮᱥᱴᱟᱭᱟ᱾ ᱛᱮᱦᱮᱧ ᱡᱩᱫᱤ ᱦᱟᱺᱰᱤ ᱡᱩᱫᱤ ᱩᱱᱟᱹᱜ ᱵᱮᱥ ᱡᱤᱱᱤᱥ ᱠᱟᱱᱟ, ᱦᱟᱺᱰᱤ ᱡᱩᱫᱤ ᱩᱱᱟᱹᱜ ᱵᱮᱥ ᱡᱤᱱᱤᱥ ᱠᱟᱱᱟ, ᱛᱟᱦᱚᱞᱮ ᱠᱷᱟᱱ ᱫᱚ ᱦᱟᱺᱰᱤ ᱠᱷᱟᱹᱛᱤᱨ ᱛᱮ ᱦᱚᱲ ᱫᱚ ᱵᱟᱠᱚ ᱛᱟᱭᱚᱢ ᱪᱟᱵᱟ ᱠᱚᱜᱼᱟ ᱦᱩᱱᱟᱹᱝ, ᱥᱚᱢᱟᱡᱽ ᱫᱚ ᱵᱟᱭ ᱛᱟᱭᱚᱢ ᱠᱚᱜᱼᱟ ᱦᱩᱱᱟᱹᱝ᱾ ᱟᱨ ᱛᱮᱦᱮᱧ ᱫᱚ ᱟᱹᱵᱤᱱ ᱚᱲᱟᱜ ᱨᱮᱫᱚ ᱵᱟᱹᱞᱤᱧ ᱵᱚᱱᱫᱚ ᱫᱚ ᱵᱟᱹᱞᱤᱧ ᱢᱮᱱᱟ, ᱟᱹᱞᱤᱧ ᱫᱚ ᱟᱹᱞᱤᱧ ᱚᱲᱟᱜ ᱨᱮᱞᱤᱧ ᱵᱚᱱᱫᱚᱭᱟ ᱟᱨ ᱟᱹᱞᱤᱧ ᱞᱤᱧ ᱤᱭᱟᱹᱭᱟ᱾ ᱡᱟᱦᱟᱸᱭ ᱠᱚᱠᱚ ᱵᱚᱱᱫᱚᱭᱟ ᱩᱱᱠᱩ ᱠᱚ ᱪᱮᱛᱟᱱ ᱟᱹᱵᱤᱱ ᱚᱲᱟᱜ ᱨᱮᱵᱤᱱ ᱵᱚᱱᱫᱚᱭ ᱠᱷᱟᱱ ᱵᱟᱝ, ᱟᱫᱚ ᱦᱟᱺᱰᱤ ᱨᱮᱱᱟᱜ ᱫᱚ ᱪᱮᱫ ᱵᱮᱥ, ᱦᱟᱺᱰᱤ ᱨᱮᱱᱟᱜ ᱪᱮᱫ ᱵᱮᱥ ᱢᱮᱱᱟᱜᱼᱟ ᱢᱟᱥᱮ ᱞᱟᱹᱭ ᱵᱤᱱ? ᱦᱟᱺᱰᱤ ᱨᱮᱱᱟᱜ ᱪᱮᱫ ᱵᱮᱥ ᱢᱮᱱᱟᱜᱼᱟ? ᱵᱟᱹᱲᱤᱡ ᱫᱚ ᱡᱚᱛᱚᱣᱟᱜ ᱢᱮᱱᱟᱜᱼᱟ᱾ ᱦᱟᱺᱰᱤ ᱨᱮᱱᱟᱜ ᱵᱟᱹᱲᱤᱡ ᱢᱮᱱᱟᱜᱼᱟ, ᱡᱚᱛᱚᱣᱟᱜ ᱵᱟᱹᱲᱤᱡ ᱢᱮᱱᱟᱜᱼᱟ᱾ ᱦᱟᱺᱰᱤ ᱨᱮᱱᱟᱜ ᱤᱧ ᱞᱟᱹᱭᱟᱢ ᱠᱟᱱᱟ, ᱵᱩᱞᱩᱜ ᱠᱟᱱᱟ ᱠᱚ, ᱦᱚᱲ ᱠᱚ ᱵᱩᱞᱩᱜ ᱠᱟᱱᱟ᱾ ᱪᱮᱫᱟᱜ ᱵᱟᱝᱟ? ᱤᱧ ᱡᱟᱦᱟᱸᱧ ᱢᱮᱱᱟ ᱚᱱᱟ ᱵᱟᱹᱲᱤᱡ ᱡᱤᱱᱤᱥᱤᱧ ᱢᱮᱱᱮᱫᱼᱟ᱾ ᱟᱨ ᱱᱚᱣᱟ ᱡᱤᱱᱤᱥ ᱡᱩᱫᱤ ᱢᱟᱱᱮ ᱵᱟᱢ ᱤᱭᱟᱹᱜ ᱠᱟᱱ ᱠᱷᱟᱡ ᱫᱚ, ᱟᱢ ᱵᱟᱢ ᱯᱟᱹᱛᱭᱟᱹᱜ ᱠᱟᱱ ᱠᱷᱟᱡ ᱫᱚ ᱱᱚᱣᱟ ᱞᱟᱹᱜᱤᱫ ᱫᱚ ᱫᱩᱲᱩᱵ ᱢᱮ, ᱵᱤᱪᱟᱹᱨ ᱦᱚᱦᱚᱣᱟᱹᱧ ᱢᱮ, ᱚᱠᱟᱨᱮᱢ ᱦᱚᱦᱚᱣᱟᱹᱧ ᱠᱟᱱᱟ, ᱢᱤᱫᱴᱟᱝ ᱢᱟᱨᱟᱝ ᱤᱭᱟᱹ ᱫᱚᱦᱚᱭ ᱢᱮ, ᱟᱭᱳᱡᱚᱱ ᱫᱚᱦᱚᱭ ᱢᱮ, ᱟᱨ ᱚᱸᱰᱮ ᱜᱟᱯᱟᱞ ᱢᱟᱨᱟᱣ ᱵᱚ ᱫᱚᱦᱚᱭᱟ, ᱦᱟᱺᱰᱤ ᱛᱤᱱᱟᱹᱜ ᱵᱟᱹᱲᱤᱡ ᱠᱟᱱᱟ ᱥᱮ ᱵᱟᱝᱟ᱾ ᱟᱨ ᱥᱟᱱᱟᱢ ᱦᱚᱲ ᱠᱚ ᱚᱸᱰᱮ ᱵᱚ ᱨᱤᱥᱟᱨᱪᱟ ᱡᱮ ᱢᱟᱱᱮ ᱦᱟᱺᱰᱤ ᱛᱤᱱᱟᱹᱜ ᱵᱟᱹᱲᱤᱡ ᱠᱟᱱᱟ ᱥᱮ ᱵᱟᱝ ᱵᱟᱹᱲᱤᱡ ᱠᱟᱱᱟ᱾ ᱟᱢᱤᱧ ᱞᱟᱹᱭᱟᱢ ᱠᱟᱱᱟ, ᱤᱧ ᱢᱤᱫ ᱵᱳᱛᱚᱞ ᱫᱟᱜ, ᱵᱮᱨᱮᱞ ᱫᱟᱜ ᱤᱧ ᱧᱩᱭᱟ ᱟᱨ ᱟᱢ ᱢᱤᱫ ᱵᱳᱛᱚᱞ ᱦᱟᱺᱰᱤ᱾ ᱟᱨ ᱞᱟᱝ ᱠᱚᱢᱯᱤᱴᱤᱥᱚᱱᱚᱜᱼᱟ ᱡᱟᱦᱟᱱᱟᱜ ᱠᱟᱹᱢᱤ ᱨᱮᱜᱮ, ᱟᱨ ᱵᱟᱠᱷᱟᱡ ᱫᱟᱹᱲ ᱨᱮ᱾ ᱟᱨ ᱚᱸᱰᱮᱢ ᱵᱷᱤᱸᱫᱟᱹᱲᱚᱜ ᱠᱟᱱᱟ ᱥᱮ ᱵᱟᱢ ᱵᱷᱤᱸᱫᱟᱹᱲᱚᱜ ᱠᱟᱱᱟ, ᱵᱟᱹᱲᱤᱡᱚᱜ ᱠᱟᱱᱟᱢ ᱥᱮ ᱵᱟᱢ ᱵᱟᱹᱲᱤᱡᱚᱜ ᱠᱟᱱᱟ, ᱤᱱᱟᱹ ᱯᱚᱨᱮ ᱞᱟᱝ ᱵᱤᱪᱟᱹᱨᱟ᱾ ᱦᱳᱭ, ᱦᱳᱭ, ᱚᱱᱟᱢ ᱠᱚᱢᱯᱤᱴᱤᱥᱚᱱ ᱠᱷᱟᱱ ᱫᱚ ᱠᱚᱢᱯᱤᱴᱤᱥᱚᱱ ᱢᱮ, ᱞᱮᱠᱤᱱ ᱦᱟᱺᱰᱤ ᱫᱚ ᱵᱟᱭ ᱵᱟᱹᱲᱤᱡᱟ, ᱟᱢᱮᱢ ᱵᱟᱹᱲᱤᱡᱟ᱾ ᱟᱢᱟᱜ ᱫᱟᱜ ᱟᱫᱚ ᱦᱟᱺᱰᱤ ᱫᱚ ᱢᱮᱱᱟᱜᱼᱟ ᱪᱮ ᱵᱟᱝᱜᱮ? ᱦᱟᱺᱰᱤ ᱫᱚ ᱪᱮᱫ ᱞᱮᱠᱟ ᱨᱮ ᱵᱟᱭ ᱵᱟᱹᱲᱤᱡᱟ ᱟᱢ ᱞᱟᱹᱭᱮᱜᱼᱟ? ᱪᱮᱫ ᱞᱮᱠᱟ ᱨᱮ ᱵᱟᱭ ᱵᱟᱹᱲᱤᱡᱟ? ᱦᱟᱺᱰᱤ ᱛᱮ ᱦᱚᱲ ᱠᱚ ᱵᱩᱞᱩᱜ ᱠᱟᱱᱟ, ᱟᱫᱚ ᱵᱟᱝ ᱵᱟᱹᱲᱤᱡᱟ? ᱪᱮᱫ ᱞᱮᱠᱟ ᱨᱮ ᱵᱟᱠᱚ ᱵᱟᱹᱲᱤᱡᱚᱜ ᱠᱟᱱᱟ ᱦᱚᱲ? ᱦᱮᱸ? ᱟᱪᱪᱷᱟ᱾ ᱵᱟᱝᱟ, ᱦᱟᱺᱰᱤ ᱛᱮ ᱵᱟᱠᱚ ᱵᱟᱹᱲᱤᱡᱚᱜ ᱠᱟᱱᱟ, ᱱᱚᱣᱟ ᱢᱮᱱᱛᱮ, ᱱᱚᱣᱟ ᱡᱩᱫᱤ ᱯᱨᱩᱯᱷ ᱮᱢ ᱫᱮᱠᱷᱟᱣ ᱫᱟᱲᱮᱭᱟᱹᱧᱟ ᱡᱮ ᱦᱟᱺᱰᱤ ᱫᱚ ᱵᱟᱝ ᱵᱟᱹᱲᱤᱡᱼᱟ, ᱦᱟᱺᱰᱤ ᱫᱚ ᱵᱟᱭ ᱵᱩᱵᱩᱞᱟ, ᱦᱮᱸ? ᱟᱢ ᱯᱨᱩᱯᱷ ᱮᱢ ᱫᱮᱠᱷᱟᱣ ᱫᱟᱲᱮᱭᱟᱜᱼᱟ, ᱦᱟᱺᱰᱤ ᱛᱮᱠᱚ ᱠᱷᱟᱨᱟᱯ ᱮᱱᱟ ᱢᱮᱱᱛᱮ? ᱯᱨᱩᱯᱷ ᱫᱚ ᱤᱧᱤᱧ ᱞᱟᱹᱭᱟᱢᱟ, ᱯᱨᱩᱯᱷ ᱤᱧ ᱫᱮᱠᱷᱟᱣ ᱫᱟᱲᱮᱭᱟᱢᱟ ᱤᱧ᱾ ᱦᱟᱺᱰᱤ ᱛᱮ ᱥᱚᱝᱥᱟᱨ ᱛᱟᱠᱚ ᱵᱟᱹᱲᱤᱡᱚᱜ ᱠᱟᱱᱟ᱾ ᱟᱸᱡᱚᱢ ᱞᱮᱵᱮᱱ, ᱱᱚᱰᱮ ᱟᱸᱡᱚᱢ ᱞᱮᱵᱮᱱ ᱢᱤᱫᱴᱟᱝ ᱠᱟᱛᱷᱟ, ᱦᱟᱺᱰᱤ ᱛᱮ ᱦᱚᱲ ᱠᱚ ᱥᱚᱝᱥᱟᱨ ᱨᱟᱹᱯᱩᱫᱚᱜ ᱠᱟᱱ ᱛᱟᱠᱚᱣᱟ, ᱦᱟᱺᱰᱤ ᱠᱷᱟᱹᱛᱤᱨ ᱛᱮᱦᱮᱧ ᱚᱠᱚᱭᱟᱜ ᱨᱟᱹᱯᱩᱫ ᱮᱱᱟ? ᱚᱠᱚᱭᱟᱜ ᱨᱟᱹᱯᱩᱫ ᱮᱱᱟ? ᱚᱠᱟᱨᱮ ᱛᱤᱱᱟᱹᱜ ᱨᱟᱹᱯᱩᱫᱚᱜ ᱠᱟᱱᱟ? ᱟᱫᱚ ᱯᱨᱩᱯᱷ ᱵᱤᱱ ᱠᱷᱚᱡᱚᱜ ᱠᱟᱱᱟ, ᱢᱟᱱᱮ ᱩᱱᱠᱩ ᱡᱩᱫᱤ ᱢᱟᱱᱮ ᱦᱟᱺᱰᱤ ᱛᱮ ᱥᱟᱹᱨᱤᱜᱮ ᱢᱟᱱᱮ ᱨᱟᱹᱯᱩᱫ ᱟᱠᱟᱱ ᱛᱟᱠᱚ ᱠᱷᱟᱱ ᱟᱹᱵᱤᱱ ᱩᱱᱠᱩ ᱞᱟᱹᱜᱤᱫ ᱪᱮᱫ ᱵᱤᱱ ᱮᱢᱚᱜᱼᱟ, ᱢᱟ ᱞᱟᱹᱭ ᱵᱤᱱ? ᱦᱟᱺᱰᱤ ᱛᱮ ᱥᱚᱝᱥᱟᱨ ᱨᱟᱹᱯᱩᱫᱚᱜ ᱠᱟᱱ ᱛᱟᱠᱚᱣᱟ, ᱦᱟᱺᱰᱤ ᱠᱷᱟᱹᱛᱤᱨ ᱛᱮᱦᱮᱧ ᱥᱚᱝᱥᱟᱨ ᱵᱚᱨᱵᱟᱫᱚᱜ ᱠᱟᱱ ᱛᱟᱠᱚᱣᱟ᱾ ᱚᱱᱟ ᱡᱩᱫᱤ ᱢᱟᱱᱮ ᱞᱤᱧ ᱫᱮᱠᱷᱟᱣ ᱫᱟᱲᱮᱭᱟᱵᱤᱱᱟ ᱯᱨᱩᱯᱷ, ᱩᱱᱠᱩ ᱞᱟᱹᱜᱤᱫ ᱪᱮᱫ ᱜᱤᱯᱷᱴ ᱵᱤᱱ ᱮᱢᱚᱜᱼᱟ, ᱞᱟᱹᱭ ᱵᱤᱱ? ᱩᱱᱠᱩ ᱞᱟᱹᱜᱤᱫ ᱚᱲᱟᱜ ᱫᱩᱣᱟᱹᱨ ᱵᱤᱱ ᱵᱮᱱᱟᱣ ᱟᱠᱚᱣᱟ ᱠᱤ? ᱢᱩᱸᱦ ᱢᱟᱸᱜᱟ, ᱟᱹᱵᱤᱱ ᱢᱩᱸᱦ ᱢᱟᱸᱜᱟ ᱡᱟᱦᱟᱸ ᱢᱮᱱ ᱫᱟᱲᱮᱭᱟᱜᱼᱟ, ᱚᱱᱟ ᱜᱮ ᱢᱮᱱᱟ, ᱢᱩᱸᱦ ᱢᱟᱸᱜᱟ᱾ ᱟᱫᱚ ᱵᱩᱡᱷᱟᱹᱜ ᱠᱟᱱᱟ ᱥᱮ ᱵᱟᱝ ᱜᱮ? ᱚᱱᱟ ᱯᱟᱜᱚᱞ ᱞᱮᱠᱟ ᱠᱟᱛᱷᱟ ᱫᱚ ᱟᱹᱞᱤᱧ ᱥᱟᱞᱟᱜ ᱫᱚ ᱟᱞᱚᱵᱤᱱ ᱠᱟᱛᱷᱟᱭᱟ᱾ ᱱᱚᱣᱟ ᱫᱚ ᱟᱹᱵᱤᱱᱟᱜ, ᱱᱚᱰᱮ ᱟᱸᱡᱚᱢ ᱵᱤᱱ, ᱢᱩᱸᱦ ᱢᱟᱸᱜᱟ ᱠᱟᱛᱷᱟ ᱫᱚ ᱟᱫᱚ ᱯᱟᱜᱚᱞ ᱠᱟᱱᱟ ᱵᱤᱱ᱾ ᱱᱚᱰᱮ ᱠᱷᱚᱱᱟᱜ ᱦᱩᱭᱩᱜ ᱠᱟᱱᱟ ᱱᱚᱜᱼᱚ ᱱᱚᱝᱠᱟ ᱟᱥᱮᱠᱟ ᱦᱚᱲ ᱫᱚ ᱱᱚᱜᱼᱚ ᱱᱚᱝᱠᱟ ᱮᱠᱫᱚᱢ ᱯᱷᱟᱞᱛᱩ ᱦᱚᱲ ᱠᱟᱱᱟ ᱯᱮ᱾ ᱟᱨ ᱱᱚᱣᱟ ᱛᱮᱦᱮᱧ, ᱱᱚᱣᱟ ᱟᱹᱵᱤᱱᱟᱜ ᱤᱭᱟᱹ ᱫᱚ ᱱᱟᱜ ᱤᱭᱟᱹ ᱨᱮ ᱪᱟᱞᱟᱜ ᱠᱟᱱᱟ᱾ ᱟᱞᱚᱵᱤᱱ, ᱟᱫᱚ ᱱᱚᱜᱼᱚ ᱱᱚᱣᱟ ᱜᱮᱞᱤᱧ ᱞᱟᱹᱭᱟ, ᱟᱯᱮ ᱟᱥᱮᱠᱟ ᱦᱚᱲ ᱠᱚ, ᱱᱚᱜᱼᱚ ᱱᱚᱣᱟ ᱡᱟᱦᱟᱸ ᱟᱹᱵᱤᱱ ᱥᱚᱧᱡᱚᱭ ᱦᱮᱢᱵᱨᱚᱢ ᱠᱟᱱᱟ ᱵᱤᱱ, ᱱᱚᱜᱼᱚ ᱱᱟ ᱡᱤᱱᱤᱥᱴᱟ ᱱᱤᱛᱚᱜ ᱟᱯᱮ ᱵᱟᱨᱦᱮ ᱥᱮᱫ ᱪᱟᱞᱟᱜ ᱠᱟᱱ ᱛᱟᱯᱮᱭᱟ ᱱᱟᱦᱟᱜ, ᱱᱚᱣᱟ ᱫᱚ ᱱᱟᱦᱟᱜ ᱤᱧ ᱞᱟᱹᱭ ᱟᱯᱮ ᱠᱟᱱᱟ᱾ ᱟᱨ ᱟᱥᱮᱠᱟ ᱦᱚᱲ ᱠᱚ ᱛᱮᱦᱮᱧ ᱱᱚᱜᱼᱚ ᱱᱚᱝᱠᱟ ᱢᱟᱱᱮ ᱦᱚᱲ ᱯᱷᱟᱞᱛᱩ ᱯᱷᱟᱞᱛᱩ ᱯᱮ ᱜᱟᱯᱟᱞ ᱢᱟᱨᱟᱣᱟ, ᱢᱟᱱᱮ ᱯᱚᱭᱮᱱᱴ ᱨᱮ ᱵᱟᱯᱮ ᱦᱤᱡᱩᱜᱼᱟ, ᱦᱟᱱᱮ ᱢᱩᱸᱦ ᱢᱟᱸᱜᱟ ᱤᱱᱟᱢ ᱵᱤᱱ ᱮᱢᱚᱜᱼᱟ ᱪᱮᱫ, ᱦᱮᱸ? ᱛᱟᱦᱚᱞᱮ ᱠᱷᱟᱱ ᱱᱚᱣᱟ ᱫᱚ ᱯᱟᱜᱚᱞ ᱵᱟᱠᱷᱟᱡ ᱫᱚ ᱪᱤᱞᱤ ᱠᱟᱱᱟ ᱵᱤᱱ? ᱟᱫᱚ ᱟᱹᱵᱤᱱ ᱫᱚ ᱥᱤᱠᱠᱷᱤᱛ ᱜᱮᱭᱟᱱ ᱦᱚᱲ ᱫᱚᱵᱤᱱ ᱵᱟᱝ ᱠᱟᱱᱟ᱾ ᱱᱚᱰᱮ ᱠᱷᱚᱱᱟᱜ ᱵᱩᱡᱷᱟᱹᱜ ᱠᱟᱱᱟ ᱟᱹᱵᱤᱱ ᱫᱚ ᱦᱟᱺᱰᱤ ᱯᱟᱹᱨᱣᱟᱹ ᱧᱩ ᱵᱩᱞ ᱵᱷᱩᱛᱲᱟᱹᱝ ᱦᱚᱲ ᱠᱟᱱᱟ ᱵᱤᱱ᱾ ᱦᱳᱭ, ᱚᱱᱟ ᱚᱞ ᱠᱮᱫ ᱠᱷᱟᱱ ᱚᱱᱟ ᱠᱚᱨᱮ ᱥᱚᱱᱟ ᱟᱠᱷᱚᱨ ᱛᱮ ᱚᱞ ᱮᱱᱟ ᱡᱮ ᱱᱩᱭ ᱢᱩᱸᱦ ᱵᱷᱩᱥᱟᱹᱝ ᱦᱚᱲ ᱠᱟᱱᱟᱭ᱾ ᱦᱳᱭ, ᱟᱫᱚ ᱚᱸᱰᱮ ᱫᱚ ᱦᱚᱲ ᱫᱤᱥᱚᱢ ᱦᱚᱲ ᱠᱚ ᱵᱤᱪᱟᱹᱨᱟ, ᱚᱸᱰᱮ ᱫᱚ ᱫᱤᱥᱚᱢ ᱦᱚᱲ ᱵᱤᱪᱟᱹᱨ ᱞᱟᱹᱜᱤᱫ ᱤᱧᱤᱧ ᱮᱢ ᱟᱠᱟᱫᱼᱟ᱾ ᱟᱫᱚ ᱱᱚᱣᱟ ᱫᱚ ᱥᱟᱹᱨᱤ ᱟᱨ ᱠᱷᱟᱹᱞᱤ ᱤᱧ ᱢᱟᱧ ᱞᱟᱹᱭᱮᱜᱼᱟ ᱱᱤᱛᱚᱜ ᱦᱚᱸ, ᱟᱢ ᱡᱩᱫᱤ ᱢᱟᱱᱮ ᱦᱟᱺᱰᱤ ᱡᱩᱫᱤ ᱵᱮᱥ ᱜᱮᱭᱟ ᱢᱮᱱᱛᱮ ᱯᱨᱩᱯᱷ ᱠᱟᱛᱮᱢ ᱫᱮᱠᱷᱟᱣ ᱟᱹᱧᱟ, ᱛᱟᱦᱚᱞᱮ ᱠᱷᱟᱡ ᱤᱧ ᱡᱟᱦᱟᱸ ᱛᱤᱱᱟᱹᱜ ᱤᱧ ᱫᱟᱲᱮᱭᱟᱜᱼᱟ, ᱤᱱᱟᱹᱜ ᱫᱚ ᱵᱤᱪᱟᱹᱨ ᱢᱟ ᱵᱟᱢ ᱞᱟᱹᱭᱟ, ᱢᱟ᱾ ᱵᱤᱪᱟᱹᱨ ᱢᱟ ᱵᱟᱢ ᱞᱟᱹᱭᱟ, ᱤᱧ ᱟᱫᱚ ᱢᱟ ᱵᱤᱪᱟᱹᱨ ᱢᱟ ᱟᱢ ᱢᱟ ᱯᱩᱨᱟᱹ ᱚᱱᱟ ᱠᱟᱛᱮᱢ ᱞᱟᱹᱭᱟ ᱡᱮ ᱦᱟᱱᱠᱟᱜ ᱠᱟᱱᱟ ᱠᱚ, ᱱᱷᱟᱝᱠᱟᱜ ᱠᱟᱱᱟ ᱠᱚ, ᱚᱱᱟ ᱢᱟ ᱵᱤᱪᱟᱹᱨ ᱫᱚ ᱵᱟᱭ ᱦᱩᱭᱩᱜ ᱠᱟᱱᱟ, ᱚᱱᱟ ᱫᱚ ᱟᱢ ᱫᱚ ᱟᱫᱚ ᱵᱤᱪᱟᱹᱨ ᱫᱚ ᱚᱠᱚᱭ ᱥᱟᱞᱟᱜ ᱤᱧ ᱵᱤᱪᱟᱹᱨᱟ? ᱤᱧ ᱫᱚ ᱪᱮᱫ ᱞᱮᱠᱟᱧ ᱵᱤᱪᱟᱹᱨᱟ? ᱪᱮᱫ ᱞᱮᱠᱟᱧ ᱵᱤᱪᱟᱹᱨᱟ? ᱢᱟ, ᱤᱧ ᱢᱟᱧ ᱞᱟᱹᱭᱟᱢ ᱠᱟᱱᱟ, ᱟᱞᱮ ᱥᱮᱫ ᱠᱷᱚᱱᱟᱜ ᱫᱚ ᱵᱤᱪᱟᱹᱨ, ᱥᱮᱸᱜᱮᱞ ᱥᱮᱫ ᱠᱷᱚᱱᱟᱜ ᱫᱚᱞᱮ ᱵᱤᱪᱟᱹᱨ ᱟᱠᱟᱜᱼᱟ᱾ ᱦᱟᱺᱰᱤ ᱠᱚ, ᱱᱚᱣᱟ ᱰᱟᱸᱰᱚᱢ ᱠᱚ, ᱵᱟᱨᱚᱱ ᱠᱚ, ᱨᱩᱢᱩᱜ ᱠᱚ, ᱵᱩᱞᱩᱜ ᱠᱚ, ᱰᱟᱹᱱ ᱰᱟᱸᱰᱚᱢ, ᱱᱤᱥᱟᱹ ᱦᱤᱸᱥᱟᱹ, ᱱᱚᱣᱟ ᱠᱚᱫᱚ ᱟᱞᱮ ᱫᱚᱞᱮ ᱵᱤᱨᱳᱫᱷᱮᱜᱼᱟ᱾ ᱱᱚᱣᱟ ᱢᱟ ᱜᱚᱴᱟ ᱫᱤᱥᱚᱢ ᱪᱟᱞᱟᱜ ᱠᱟᱱᱟ ᱠᱟᱹᱢᱤ᱾ ᱡᱩᱫᱤ ᱩᱱᱟᱹᱜ ᱚᱠᱟᱛ ᱢᱮᱱᱟᱜ ᱛᱟᱯᱮ ᱠᱷᱟᱡ ᱫᱚ ᱟᱞᱮ ᱪᱮᱛᱟᱱ ᱨᱮ ᱢᱟᱥᱮ ᱢᱤᱫᱴᱟᱝ ᱜᱟᱱ ᱟᱠᱥᱚᱱ ᱦᱟᱛᱟᱣ ᱜᱮᱞᱟᱭ ᱯᱮ ᱮᱠᱫᱚᱢ ᱯᱩᱞᱤᱥ᱾ ᱪᱮᱫ ᱟᱠᱥᱚᱱ? ᱦᱳᱭ, ᱟᱫᱚ ᱪᱮᱫ ᱯᱮ ᱟᱠᱥᱚᱱ ᱯᱮ ᱦᱟᱛᱟᱣ ᱫᱟᱲᱮᱭᱟᱜᱼᱟ? ᱪᱮᱫ ᱦᱚᱸ ᱟᱠᱥᱚᱱ ᱵᱟᱯᱮ ᱦᱟᱛᱟᱣ ᱫᱟᱲᱮᱭᱟᱜᱼᱟ᱾ ᱴᱷᱚᱠᱟᱣ ᱠᱟᱛᱷᱟᱢ ᱞᱟᱹᱭᱮᱫ ᱫᱚ, ᱪᱮᱫ ᱤᱭᱟᱹ ᱚᱠᱟᱛ ᱢᱮᱱᱟᱜ ᱛᱟᱢᱟ? ᱪᱮᱫ ᱚᱠᱟᱛ ᱢᱮᱱᱟᱜ ᱛᱟᱢᱟ ᱴᱷᱚᱠᱟᱣ ᱞᱟᱹᱜᱤᱫ? ᱤᱧ ᱢᱟᱧ ᱞᱟᱹᱭᱟᱢ ᱠᱟᱱᱟ, ᱤᱧ ᱢᱟᱧ ᱞᱟᱹᱭᱟᱢ ᱠᱟᱱᱟ, ᱟᱢᱟᱜ ᱮᱰᱨᱮᱥ ᱱᱤᱛᱚᱜ ᱦᱚᱸ ᱞᱟᱹᱭ ᱢᱮ᱾ ᱟᱢᱟᱜ ᱮᱰᱨᱮᱥ ᱱᱤᱛᱚᱜ ᱦᱚᱸ ᱴᱷᱟᱹᱣᱠᱟᱹ ᱞᱟᱹᱭ ᱢᱮ, ᱤᱧᱟᱹᱜ ᱚᱠᱟᱛᱤᱧ ᱫᱮᱠᱷᱟᱣ ᱟᱢᱟ᱾ ᱟᱢᱟᱜ ᱮᱰᱨᱮᱥ ᱴᱷᱟᱹᱣᱠᱟᱹ ᱞᱟᱹᱭ ᱢᱮ ᱱᱤᱛᱚᱜ ᱢᱟ᱾ ᱦᱮᱞᱳ᱾